ᱛᱮᱦᱮᱧ ᱫᱚ ᱟᱵᱚᱣᱟᱜ ᱥᱟᱱᱛᱟᱞᱤ ᱛᱮ ᱚᱞ ᱤᱫᱤ ᱠᱟᱛᱮᱫ ᱜᱮᱵᱚᱱ ᱨᱚᱯᱚᱲᱟ ᱥᱮ ᱱᱚᱣᱟ ᱵᱚᱱ ᱥᱮᱬᱟᱭᱟ᱾ ᱟᱵᱚ ᱵᱚᱱ ᱧᱮᱞ ᱟᱠᱟᱫ ᱜᱮᱭᱟ, 2025 ᱥᱟᱱᱛᱟᱞᱤ ᱚᱞᱪᱤᱠᱤ ᱢᱤᱥᱚᱱ ᱟᱵᱚ ᱦᱩᱭ ᱯᱩᱨᱟᱹᱣ ᱮᱱᱟ᱾ ᱚᱱᱟ ᱛᱟᱭᱚᱢ ᱟᱵᱚᱣᱟᱜ 2003 ᱨᱮ ᱟᱵᱚᱣᱟᱜ ᱥᱟᱱᱛᱟᱞᱤ ᱵᱷᱟᱥᱟ ᱮᱭᱤᱴ ᱥᱤᱰᱩᱞ ᱟᱠᱟᱱᱟ᱾ ᱟᱨ ᱚᱱᱟ ᱛᱟᱭᱚᱢ ᱛᱮᱦᱮᱧ ᱥᱟᱱᱛᱟᱞᱤ ᱵᱷᱟᱥᱟ ᱮᱭᱤᱴ ᱥᱤᱰᱩᱞ ᱠᱟᱛᱮ ᱛᱮᱦᱮᱧ 23 ᱵᱚᱪᱷᱚᱨ ᱞᱮᱠᱟ ᱦᱩᱭᱱᱟ᱾ ᱟᱨ ᱱᱤᱛᱚᱜ ᱦᱚᱸ ᱟᱵᱚ ᱥᱟᱱᱛᱟᱞᱤ ᱛᱮ ᱥᱮ ᱚᱞᱪᱤᱠᱤ ᱛᱮ ᱟᱵᱚ ᱱᱤᱛᱚᱜ ᱥᱳᱥᱟᱞ ᱢᱤᱰᱤᱭᱟ ᱨᱮ ᱥᱮ ᱯᱷᱮᱥᱵᱩᱠ ᱠᱚᱨᱮ ᱥᱮ ᱦᱮᱱᱰᱵᱤᱞ ᱯᱳᱥᱴᱟᱨ ᱱᱤᱛᱚᱜ ᱦᱚᱸ ᱟᱵᱚ ᱵᱟᱝᱞᱟ ᱛᱮᱜᱮ ᱵᱚᱱ ᱚᱞᱮᱜᱼᱟ᱾ ᱟᱫᱚ ᱱᱤᱛᱚᱜ ᱟᱵᱚᱣᱟᱜ ᱡᱮᱦᱮᱛᱩ ᱥᱟᱱᱛᱟᱞᱤ ᱵᱷᱟᱥᱟ ᱟᱵᱚᱣᱟᱜ ᱮᱭᱤᱴ ᱥᱤᱰᱩᱞ ᱟᱠᱟᱱᱟ, ᱮᱱᱛᱮ ᱨᱮᱦᱚᱸ ᱡᱩᱫᱤ ᱱᱤᱛᱚᱜ ᱟᱵᱚᱣᱟᱜ ᱟᱯᱱᱟᱨᱟᱜ ᱟᱵᱚ ᱡᱩᱫᱤ ᱵᱟᱵᱚᱱ ᱚᱞᱟ, ᱱᱤᱛᱚᱜ ᱦᱚᱸ ᱮᱴᱟᱜ ᱦᱚᱲᱟᱜ ᱞᱤᱯᱤ ᱛᱮ ᱥᱮ ᱥᱠᱨᱤᱯᱴ ᱛᱮ ᱟᱵᱚ ᱱᱤᱛᱚᱜ ᱵᱚᱱ ᱚᱞᱟ, ᱛᱟᱦᱚᱞᱮ ᱠᱷᱟᱡ ᱫᱚ ᱱᱚᱣᱟ ᱫᱚ ᱟᱵᱚᱣᱟᱜ ᱟᱹᱰᱤ ᱫᱩᱠ ᱥᱮ ᱪᱤᱱᱛᱟᱹ ᱨᱮᱱᱟᱜ ᱠᱟᱛᱷᱟ ᱠᱟᱱᱟ᱾ ᱟᱫᱚ ᱱᱤᱛᱚᱜ ᱟᱵᱚ ᱡᱟᱦᱟᱸ ᱞᱮᱠᱟᱛᱮ ᱱᱤᱛᱚᱜ ᱵᱚᱱ ᱢᱮᱱᱫᱟ, ᱱᱤᱛᱚᱜ ᱦᱚᱸ ᱟᱵᱚᱨᱮᱱ ᱥᱟᱱᱛᱟᱲ ᱵᱚᱭᱦᱟ ᱠᱚ ᱡᱮ ᱱᱚᱣᱟ ᱚᱞ ᱠᱟᱛᱮ ᱟᱵᱚ ᱪᱮᱸᱜᱷᱟ ᱪᱮᱛᱚᱱᱟ ᱠᱚᱣᱟ ᱵᱚᱱ, ᱢᱮᱱᱠᱷᱟᱱ ᱱᱤᱛᱚᱜ 23 ᱵᱚᱪᱷᱚᱨ ᱛᱟᱭᱚᱢ ᱨᱮᱦᱚᱸ ᱱᱤᱛᱚᱜ ᱚᱠᱟ ᱞᱮᱠᱟ ᱟᱵᱚ ᱪᱮᱸᱜᱷᱟ ᱪᱮᱛᱚᱱᱟ ᱠᱚᱣᱟ ᱵᱚᱱ, ᱱᱚᱣᱟ ᱜᱮ ᱱᱤᱛᱚᱜ ᱤᱧ ᱚᱞᱮᱫ ᱛᱟᱵᱚᱱᱟ᱾ ᱢᱟᱱᱮ ᱠᱟᱹᱞᱟᱹ ᱫᱟᱠᱟᱭ ᱡᱚᱢ ᱮᱫᱟ, ᱠᱟᱞᱟ ᱫᱟᱠᱟᱭ ᱡᱚᱢ ᱮᱫᱟ, ᱠᱟᱞᱟ ᱫᱟᱠᱟᱭ ᱡᱚᱢ ᱮᱫᱟ᱾ ᱢᱟᱱᱮ ᱱᱚᱣᱟ ᱢᱤᱫᱴᱟᱝ ᱥᱟᱱᱛᱟᱞᱤ ᱛᱤᱧ ᱚᱞ ᱠᱟᱫᱟ, ᱢᱤᱫᱴᱟᱝ ᱫᱚ ᱵᱟᱝᱞᱟ ᱛᱮ ᱟᱨ ᱢᱤᱫᱴᱤᱡ ᱫᱚ ᱤᱝᱨᱮᱡᱤ ᱛᱮ᱾ ᱢᱮᱱᱠᱷᱟᱱ ᱱᱚᱰᱮ ᱟᱵᱚ ᱡᱩᱫᱤ ᱵᱚᱱ ᱞᱟᱹᱭᱟ, ᱟᱵᱚ ᱫᱚ ᱚᱠᱟᱴᱟᱜ ᱚᱞ ᱛᱮ ᱟᱵᱚ ᱵᱚᱱ ᱵᱩᱡᱷᱟᱹᱣ ᱫᱟᱲᱮᱭᱟᱠᱚᱣᱟ ᱦᱚᱲ? ᱢᱤᱱᱤᱢᱟᱢ ᱥᱟᱱᱛᱟᱞᱤ ᱛᱮ ᱟᱹᱰᱤ ᱦᱚᱲ ᱜᱮ ᱟᱵᱚᱨᱮᱱ ᱵᱟᱠᱚ ᱚᱞ ᱮᱫᱟ᱾ ᱠᱤᱪᱷᱩ ᱠᱤᱪᱷᱩ ᱫᱚ ᱵᱟᱝᱞᱟ ᱛᱮᱠᱚ ᱚᱞ ᱮᱫᱟ, ᱠᱤᱪᱷᱩ ᱠᱤᱪᱷᱩ ᱫᱚ ᱤᱝᱨᱮᱡᱤ ᱛᱮᱠᱚ ᱚᱞ ᱮᱫᱟ᱾ ᱟᱫᱚ ᱱᱚᱰᱮ ᱥᱟᱱᱛᱟᱞᱤ ᱛᱮᱫᱚ ᱯᱩᱨᱟᱹ ᱵᱩᱡᱷᱟᱹᱜ ᱠᱟᱱᱟ ᱠᱟᱹᱞᱟᱹ ᱫᱟᱠᱟᱭ ᱡᱚᱢ ᱮᱫᱟ, ᱟᱨ ᱵᱟᱝᱞᱟ ᱛᱮ ᱠᱷᱟᱡ ᱫᱚ ᱠᱟᱞᱟ ᱫᱟᱠᱟᱭ ᱡᱚᱢ ᱮᱫᱟ, ᱟᱨ ᱤᱝᱨᱮᱡᱤ ᱛᱮᱦᱚᱸ ᱠᱟᱞᱟ ᱫᱟᱠᱟᱭ ᱡᱚᱢ ᱮᱫᱟ᱾ ᱢᱮᱱᱠᱷᱟᱱ ᱟᱫᱚ ᱱᱚᱣᱟ ᱟᱵᱚ ᱡᱮᱦᱮᱛᱩ ᱟᱵᱚᱣᱟᱜ ᱡᱟᱦᱟᱸ ᱟᱹᱲᱟᱹ ᱠᱟᱱᱟ, ᱢᱤᱫᱴᱟᱝ ᱦᱚᱲᱟᱜ ᱧᱩᱛᱩᱢ ᱠᱟᱹᱞᱟᱹ, ᱢᱮᱱᱠᱷᱟᱱ ᱠᱟᱹᱞᱟᱹ ᱫᱚ ᱵᱟᱝᱞᱟ ᱛᱮᱫᱚ ᱚᱠᱟ ᱞᱮᱠᱟᱢ ᱚᱞᱟ ᱥᱮ ᱤᱝᱨᱮᱡᱤ ᱫᱚ ᱚᱠᱟ ᱞᱮᱠᱟᱛᱮᱢ ᱚᱞᱟ? ᱟᱫᱚ ᱟᱹᱰᱤ ᱦᱚᱲ ᱜᱮ ᱦᱚᱸᱜᱼᱚ ᱱᱚᱝᱠᱟ ᱚᱞ ᱠᱟᱛᱮ ᱠᱚ ᱞᱟᱹᱭᱟ ᱱᱚᱣᱟ ᱫᱚ ᱠᱟᱹᱞᱟᱹ ᱠᱟᱱᱟ᱾ ᱢᱮᱱᱠᱷᱟᱱ ᱟᱹᱰᱤ ᱢᱤᱫᱴᱟᱝ ᱫᱩᱠ ᱨᱮᱱᱟᱜ ᱠᱟᱛᱷᱟ ᱠᱟᱱᱟ, ᱡᱟᱦᱟᱸ ᱵᱤᱫᱽᱫᱟᱥᱟᱜᱚᱨ ᱡᱟᱦᱟᱸ ᱟᱡ ᱵᱚᱨᱱᱚᱢᱟᱞᱟ ᱥᱮ ᱟᱵᱚ ᱚᱞ ᱵᱩᱴᱟᱹ ᱦᱚᱴᱚ ᱟᱠᱟᱫ ᱵᱚᱱᱟ, ᱡᱟᱦᱟᱸᱭ ᱥᱮᱬᱟ ᱟᱠᱟᱫ ᱵᱚᱱᱟ, ᱢᱮᱱᱠᱷᱟᱱ ᱱᱚᱣᱟ ᱚᱞ ᱠᱚᱨᱛᱮ ᱜᱮᱞᱮ ᱱᱚᱛᱮ ᱢᱤᱫᱴᱟᱝ ᱮᱠᱟᱨ ᱞᱟᱜᱟᱜᱼᱟ ᱱᱚᱝᱠᱟ᱾ ᱛᱚᱵᱮ ᱟᱹᱱᱤᱡ ᱵᱟᱝᱞᱟ ᱥᱠᱨᱤᱯᱴ ᱛᱮᱫᱚ ᱱᱚᱣᱟ ᱫᱚ ᱢᱤᱫᱴᱟᱝ ᱟᱹᱰᱤ ᱱᱟᱯᱟᱭ ᱚᱞᱚᱜᱚᱜᱼᱟ᱾ ᱢᱮᱱᱠᱷᱟᱱ ᱢᱤᱫ ᱫᱷᱟᱨᱮ ᱨᱮᱱᱟᱜ ᱜᱮᱫ ᱪᱷᱟᱰᱟᱣ ᱠᱟᱛᱮᱫ ᱟᱨ ᱢᱤᱫᱴᱟᱝ ᱴᱩᱭᱞᱟᱹᱢ ᱞᱟᱜᱟᱣ ᱠᱟᱜᱼᱟ᱾ ᱢᱮᱱᱠᱷᱟᱱ ᱱᱚᱣᱟ ᱫᱚ ᱡᱩᱫᱤ ᱩᱱᱠᱩ ᱠᱚ ᱢᱚᱱᱮᱭᱟ ᱡᱮ ᱟᱵᱚ ᱢᱟᱹᱱᱦᱟᱹᱱᱤ ᱠᱮᱥ ᱦᱚᱸᱠᱚ ᱮᱢ ᱫᱟᱲᱮᱭᱟᱵᱚᱱᱟ᱾ ᱟᱫᱚ ᱚᱱᱟᱛᱮ ᱢᱮᱱ, ᱡᱟᱦᱟᱸ ᱞᱮᱠᱟᱛᱮ ᱩᱱᱠᱩ ᱠᱚ ᱵᱩᱡᱷᱟᱹᱣᱟ, ᱟᱨ ᱡᱩᱫᱤ ᱱᱚᱣᱟ ᱢᱤᱫ ᱫᱷᱟᱨᱮ ᱪᱷᱟᱰᱟᱣ ᱠᱟᱛᱮ ᱡᱩᱫᱤ ᱟᱵᱚ ᱠᱟᱹᱞᱟᱹ ᱠᱟᱹᱞᱟᱹ ᱵᱚᱱ ᱢᱮᱱ ᱦᱚᱪᱚᱭᱟ ᱥᱮᱵᱚᱱ ᱩᱪᱷᱟᱹᱱ ᱦᱚᱪᱚᱭᱟ, ᱢᱮᱱᱠᱷᱟᱱ ᱢᱤᱫᱴᱟᱝ ᱪᱷᱟᱹᱛᱤᱠ ᱡᱟᱹᱛᱤ ᱥᱮ ᱢᱤᱫᱴᱟᱝ ᱱᱚᱣᱟ ᱵᱟᱝᱞᱟ ᱨᱤᱱᱤᱡ ᱡᱟᱦᱟᱸᱭ ᱢᱟᱪᱮᱫ ᱠᱟᱱᱟᱭ ᱥᱮ ᱢᱟᱥᱴᱟᱨ ᱠᱟᱱᱟᱭ, ᱩᱱᱤ ᱫᱚ ᱛᱤᱥ ᱨᱮᱦᱚᱸ ᱠᱟᱹᱞᱟᱹ ᱫᱚ ᱵᱟᱭ ᱞᱟᱹᱭᱟ, ᱢᱟᱱᱮ ᱠᱟᱞᱟ ᱜᱮ ᱞᱟᱹᱭᱟᱭ᱾ ᱟᱨ ᱚᱱᱠᱟᱜᱮ ᱤᱝᱨᱮᱡᱤ ᱛᱮᱦᱚᱸ ᱡᱟᱦᱟᱸ ᱞᱮᱠᱟ ᱥᱮᱢ ᱡᱤᱱᱤᱥ ᱠᱟᱱᱟ᱾ ᱛᱚ ᱟᱵᱚ ᱵᱩᱡᱽ ᱫᱚᱨᱠᱟᱨ ᱠᱟᱱᱟ, ᱟᱵᱚ ᱱᱤᱛᱚᱜ ᱪᱮᱫᱟᱜ ᱟᱵᱚᱣᱟᱜ ᱨᱚᱲ ᱥᱮ ᱟᱵᱚᱣᱟᱜ ᱚᱞ ᱯᱩᱥᱴᱟᱹᱣ ᱥᱟᱺᱦᱤᱡ ᱵᱩᱡᱷᱟᱹᱣ ᱠᱚᱨᱛᱮ ᱜᱮᱞᱮ ᱟᱵᱚ ᱥᱟᱱᱛᱟᱞᱤ ᱛᱮ ᱢᱟᱥᱴ ᱚᱞ ᱞᱟᱜᱟᱣ ᱵᱚᱱᱟ᱾ ᱟᱨ ᱟᱵᱚ ᱡᱩᱫᱤ ᱥᱟᱱᱛᱟᱞᱤ ᱛᱮ ᱡᱩᱫᱤ ᱟᱵᱚ ᱵᱟᱵᱚᱱ ᱚᱞᱟ, ᱟᱵᱚᱣᱟᱜ ᱛᱟᱦᱚᱞᱮ ᱟᱹᱲᱟᱹ ᱟᱵᱚᱣᱟᱜ ᱴᱷᱤᱠ ᱴᱷᱟᱠ ᱵᱟᱝ ᱵᱩᱡᱷᱟᱹᱜᱼᱟ, ᱢᱟᱱᱮ ᱟᱹᱣᱲᱟᱹ ᱜᱮ ᱵᱩᱡᱷᱟᱹᱜᱼᱟ᱾ ᱟᱫᱚ ᱚᱱᱟᱛᱮ ᱤᱧᱟᱹᱜ ᱢᱮᱱ, ᱟᱵᱚ ᱪᱮᱥᱴᱟᱭ ᱢᱟᱵᱚᱱ, ᱟᱨ ᱡᱟᱦᱟᱸ ᱞᱮᱠᱟ ᱠᱟᱛᱮ ᱟᱵᱚ ᱥᱟᱱᱛᱟᱞᱤ ᱛᱮ ᱟᱵᱚ ᱵᱚᱱ ᱥᱮᱬᱟ ᱠᱟᱛᱮ ᱵᱚᱱ ᱚᱞ ᱢᱟ, ᱛᱟᱦᱚᱞᱮ ᱠᱷᱟᱡ ᱫᱚ ᱟᱵᱚ ᱯᱩᱥᱴᱟᱹᱣ ᱥᱟᱺᱦᱤᱡ ᱵᱚᱱ ᱵᱩᱡᱷᱟᱹᱣᱟ᱾ ᱟᱨ ᱱᱚᱝᱠᱟ ᱜᱮ ᱥᱳᱥᱟᱞ ᱢᱤᱰᱤᱭᱟ ᱨᱮ ᱟᱹᱰᱤ ᱛᱮᱫ ᱜᱮ ᱧᱮᱞᱚᱜ ᱠᱟᱱᱟ, ᱡᱟᱦᱟᱸ ᱫᱚ ᱵᱟᱝ ᱴᱷᱤᱠ ᱩᱪᱪᱟᱨᱚᱱᱚᱜᱼᱟ ᱥᱮ ᱵᱮᱲᱣᱟᱫ ᱢᱤᱫᱴᱟᱝ ᱩᱪᱪᱟᱨᱚᱱᱚᱜᱼᱟ᱾ ᱚᱱᱠᱟ ᱦᱚᱛᱮᱡ ᱛᱮ ᱟᱵᱚ ᱱᱤᱛᱚᱜ ᱡᱩᱫᱤ ᱢᱤᱫ ᱠᱟᱛᱷᱟ ᱛᱮ ᱡᱩᱫᱤᱢ ᱞᱟᱹᱭᱟ, ᱱᱚᱰᱮ ᱠᱚ ᱚᱞ ᱮᱫᱟ, ᱥᱟᱱᱛᱟᱞᱤ ᱥᱟᱱᱛᱟᱲᱤ ᱛᱮᱫᱚ ᱠᱚ ᱚᱞ ᱮᱫᱟ ᱥᱟᱱᱛᱟᱲᱤ ᱠᱚᱲᱟ ᱠᱩᱲᱤ, ᱟᱨ ᱱᱚᱰᱮ ᱫᱚ ᱤᱝᱞᱤᱥ ᱛᱮ ᱚᱞᱚᱜ ᱠᱟᱱᱟ ᱥᱟᱱᱛᱟᱞᱤ ᱠᱚᱨᱟ ᱠᱩᱨᱤ᱾ ᱟᱫᱚ ᱦᱚᱸᱜᱼᱚᱭ ᱡᱟᱦᱟᱸ ᱟᱵᱚᱣᱟᱜ ᱵᱷᱟᱥᱟ ᱡᱟᱦᱟᱸ ᱵᱤᱠᱨᱤᱛᱤᱜᱼᱟ, ᱥᱟᱱᱛᱟᱲᱤ ᱠᱚᱲᱟ ᱠᱩᱲᱤ ᱟᱨ ᱥᱟᱱᱛᱟᱲᱤ ᱠᱚᱨᱟ ᱠᱩᱨᱤ, ᱢᱟᱱᱮ ᱦᱚᱸᱜᱼᱚ ᱱᱚᱝᱠᱟᱱᱟᱜ, ᱡᱩᱫᱤ ᱟᱵᱚ ᱱᱚᱝᱠᱟᱛᱮ ᱟᱵᱚ ᱵᱚᱱ ᱚᱞ ᱵᱩᱴᱟᱹ ᱟᱫᱚ ᱵᱚᱱ ᱯᱟᱲᱦᱟᱣ ᱥᱚᱢᱟᱱ ᱤᱫᱤ ᱠᱟᱜᱼᱟ, ᱛᱟᱦᱚᱞᱮ ᱠᱷᱟᱱ ᱱᱚᱣᱟ ᱦᱚᱸ ᱟᱵᱚᱣᱟᱜ ᱪᱤᱱᱛᱟᱹ ᱨᱮᱱᱟᱜ ᱠᱟᱛᱷᱟ ᱠᱟᱱ ᱜᱮᱭᱟ᱾ ᱛᱚ ᱟᱵᱚ ᱡᱟᱦᱟᱸ ᱞᱮᱠᱟ ᱟᱵᱚᱣᱟᱜ ᱨᱚᱲ, ᱟᱵᱚ ᱫᱚ ᱜᱟᱹᱞᱦᱟᱹ ᱛᱮᱵᱚᱱ ᱨᱚᱲᱟ᱾ ᱟᱵᱚᱣᱟᱜ ᱜᱟᱹᱞᱦᱟᱹ ᱠᱚᱨᱛᱮ ᱜᱮᱞᱮ ᱟᱵᱚᱣᱟᱜ ᱴᱳᱴᱟᱞᱤ ᱢᱤᱫᱴᱟᱝ ᱜᱟᱹᱞᱦᱟᱹ ᱴᱩᱰᱟᱹᱜ ᱞᱟᱜᱟᱜ ᱜᱮᱭᱟ᱾ ᱛᱚ ᱠᱤᱪᱷᱩ ᱠᱤᱪᱷᱩ ᱨᱳᱢᱟᱱ ᱠᱷᱮᱛᱨᱮ ᱠᱤᱪᱷᱩ ᱤᱝᱨᱮᱡᱤ ᱨᱮ ᱜᱟᱹᱞᱦᱟᱹ ᱞᱟᱜᱟᱣ ᱠᱟᱛᱮ ᱟᱠᱚᱣᱟᱜ ᱢᱟᱱᱮ ᱛᱤᱨᱯᱤᱛ ᱞᱟᱹᱜᱤᱫ ᱟᱠᱚ ᱠᱚ ᱩᱪᱪᱟᱨᱚᱱ ᱦᱚᱪᱚᱭᱮᱫᱟ, ᱵᱟᱝ, ᱱᱚᱣᱟ ᱫᱚ ᱟᱞᱮᱭᱟᱜ ᱴᱷᱤᱠ ᱜᱮᱭᱟ᱾ ᱟᱨ ᱚᱱᱠᱟᱜᱮ ᱟᱵᱚ ᱡᱟᱛᱮ ᱟᱵᱚ ᱥᱟᱱᱛᱟᱲ ᱟᱵᱚᱣᱟᱜ ᱡᱮᱦᱮᱛᱩ 8 ᱥᱤᱰᱩᱞ ᱟᱠᱟᱱᱟ, ᱟᱵᱚ ᱡᱚᱛᱚ ᱜᱮ ᱚᱯᱷᱤᱥ ᱟᱫᱟᱞᱚᱛ ᱠᱚᱨᱮ ᱡᱚᱛᱚ ᱟᱵᱚ ᱥᱟᱱᱛᱟᱞᱤ ᱛᱮ ᱚᱞ ᱛᱟᱵᱚᱱ ᱯᱮ, ᱮᱯᱞᱤᱠᱮᱥᱚᱱ ᱠᱚ ᱮᱢ ᱛᱟᱵᱚᱱ ᱯᱮ ᱥᱟᱱᱛᱟᱞᱤ ᱛᱮᱜᱮ, ᱛᱟᱦᱚᱞᱮ ᱠᱷᱟᱡ ᱩᱱᱠᱩ ᱦᱚᱸᱠᱚ ᱵᱩᱡᱷᱟᱹᱣᱟ, ᱵᱟᱝ, ᱱᱚᱣᱟ ᱫᱚ ᱚᱦᱚ ᱠᱚ ᱪᱟᱯᱟᱫ ᱜᱤᱰᱤ ᱠᱟᱛᱟ ᱵᱚᱱᱟ, ᱱᱚᱣᱟ ᱥᱩᱫᱷᱟᱹᱨ ᱞᱟᱹᱜᱤᱫ ᱥᱮ ᱱᱚᱣᱟ ᱥᱮᱬᱟ ᱞᱟᱹᱜᱤᱫ ᱥᱮ ᱱᱚᱣᱟ ᱵᱩᱡᱷᱟᱹᱣ ᱦᱚᱪᱚ ᱞᱟᱹᱜᱤᱫ ᱟᱵᱚᱨᱮᱱ ᱢᱤᱫᱴᱟᱝ ᱥᱟᱱᱛᱟᱲ ᱜᱮ ᱢᱤᱫ ᱦᱚᱲ ᱥᱚᱦᱟᱭᱚᱠ ᱠᱚ ᱦᱟᱛᱟᱣᱮᱭᱟ᱾ ᱟᱨ ᱛᱟᱦᱚᱞᱮ ᱠᱷᱟᱡ ᱟᱵᱚᱨᱮᱱ ᱢᱤᱫ ᱦᱚᱲ ᱚᱸᱰᱮ ᱠᱷᱚᱡ ᱪᱟᱹᱠᱨᱤᱭ ᱧᱟᱢᱟ᱾ ᱚᱱᱟᱛᱮ ᱤᱧᱟᱹᱜ ᱢᱮᱱ, ᱟᱵᱚ ᱡᱟᱦᱟᱸ ᱛᱤᱱᱟᱹᱜ ᱱᱚᱣᱟ ᱯᱚᱥᱪᱤᱢ ᱵᱟᱝᱞᱟ ᱨᱮ ᱥᱮ ᱱᱚᱣᱟ ᱵᱷᱟᱨᱚᱛ ᱫᱤᱥᱚᱢ ᱨᱮ ᱟᱵᱚ ᱢᱮᱱᱟᱜ ᱵᱚᱱᱟ, ᱪᱮᱫᱟᱜ ᱥᱮ ᱱᱚᱣᱟ ᱵᱷᱟᱨᱚᱛ ᱨᱮᱱᱟᱜ ᱥᱚᱝᱵᱤᱫᱷᱟᱱ ᱨᱮ ᱟᱵᱚᱣᱟᱜ 8 ᱥᱤᱰᱩᱞ ᱨᱮ ᱟᱵᱚ ᱫᱟᱣᱮ ᱧᱟᱢ ᱟᱠᱟᱫ ᱛᱟᱵᱚᱱᱟ᱾ ᱟᱨ ᱚᱱᱟᱛᱮ ᱟᱵᱚ ᱡᱟᱛᱮ ᱟᱵᱚ ᱥᱟᱱᱛᱟᱞᱤ ᱵᱚᱱ ᱵᱮᱣᱦᱟᱨ, ᱥᱟᱱᱛᱟᱞᱤ ᱛᱮᱵᱚᱱ ᱚᱞ, ᱟᱨ ᱚᱸᱰᱮ ᱠᱷᱚᱱ ᱜᱮ ᱟᱵᱚᱣᱟᱜ ᱵᱮᱥᱴᱚᱜᱼᱟ ᱟᱨ ᱟᱵᱚᱣᱟᱜ ᱡᱚᱛᱷᱟᱛ ᱦᱚᱠ ᱚᱸᱰᱮ ᱠᱷᱚᱱ ᱵᱚᱱ ᱦᱟᱢᱮᱴ ᱫᱟᱲᱮᱭᱟᱜ ᱢᱟ᱾